ᱱᱤᱭᱟᱹ ᱵᱷᱤᱰᱤᱭᱳ ᱧᱮᱞ ᱢᱟᱲᱟᱝ ᱨᱮ ᱟᱢ ᱦᱮᱰᱯᱷᱳᱱ ᱞᱟᱜᱟᱣ ᱛᱟᱵᱚᱱ ᱢᱮ ᱟᱨ ᱜᱤᱫᱽᱨᱟᱹ ᱦᱚᱲ ᱟᱞᱚᱯᱮ ᱧᱮᱞ ᱦᱚᱪᱚ ᱠᱚᱣᱟ ᱱᱤᱭᱟᱹ ᱵᱷᱤᱰᱤᱭᱳ ᱫᱚ᱾ ᱱᱤᱭᱟᱹ ᱵᱷᱤᱰᱤᱭᱳ ᱫᱚ ᱤᱧᱟᱹᱜ ᱨᱤᱥᱟᱨᱪ ᱟᱠᱟᱱ ᱪᱮᱛᱟᱱ ᱨᱮᱜᱮ ᱵᱮᱱᱟᱣ ᱟᱠᱟᱱᱟ᱾ ᱟᱨ ᱡᱟᱦᱟᱸ ᱱᱤᱭᱟᱹ ᱵᱷᱤᱰᱤᱭᱳ ᱨᱮ ᱨᱚᱲ ᱟᱠᱟᱱ, ᱥᱚᱫᱚᱨ ᱟᱠᱟᱱ, ᱱᱚᱣᱟ ᱫᱚ ᱥᱚᱢᱟᱡᱽ ᱨᱮ ᱡᱟᱛᱮ ᱟᱵᱚᱣᱟᱜ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱡᱟᱛᱮ ᱢᱚᱡᱽ ᱛᱟᱦᱮᱱ ᱟᱨ ᱯᱩᱴᱷᱟᱹ ᱯᱩᱴᱷᱤ ᱱᱟᱯᱟᱭ ᱛᱟᱦᱮᱱ, ᱵᱟᱝ ᱵᱟᱹᱲᱤᱡᱚᱜ, ᱚᱱᱟ ᱠᱚ ᱫᱷᱮᱭᱟᱱ ᱨᱮ ᱫᱚᱦᱚ ᱠᱟᱛᱮ ᱜᱮ ᱱᱤᱭᱟᱹ ᱵᱷᱤᱰᱤᱭᱳ ᱛᱮᱭᱟᱨ ᱟᱠᱟᱱᱟ᱾ ᱢᱟ ᱮᱱᱠᱷᱟᱱ ᱱᱤᱭᱟᱹ ᱵᱷᱤᱰᱤᱭᱳ ᱧᱮᱞ ᱠᱟᱛᱮ ᱵᱟᱹᱲᱤᱡ ᱟᱞᱚᱯᱮ ᱢᱚᱱᱮᱭᱟ᱾ ᱱᱚᱣᱟ ᱫᱚ ᱥᱚᱢᱟᱡᱽ ᱨᱮ ᱡᱟᱛᱮ ᱵᱟᱹᱲᱤᱡ ᱵᱟᱝ ᱦᱩᱭᱩᱜ, ᱟᱵᱚ ᱟᱨ ᱥᱟᱱᱛᱟᱲ ᱥᱚᱢᱟᱡᱽ ᱡᱟᱛᱮ ᱯᱷᱤᱭᱩᱪᱟᱨ ᱫᱷᱟᱹᱵᱤᱡ ᱢᱚᱡᱽ ᱛᱟᱦᱮᱱ, ᱱᱟᱯᱟᱭ ᱛᱟᱦᱮᱱ, ᱚᱱᱟ ᱞᱟᱹᱜᱤᱫ ᱜᱮ ᱱᱤᱭᱟᱹ ᱵᱷᱤᱰᱤᱭᱳ ᱛᱮᱭᱟᱨ ᱦᱩᱭ ᱟᱠᱟᱱᱟ᱾ ᱥᱟᱱᱛᱟᱲᱟᱜ ᱥᱮᱠᱥ ᱠᱚᱢᱟᱣ ᱟᱠᱟᱱᱟ᱾ ᱥᱟᱱᱛᱟᱲᱟᱜ ᱥᱮᱠᱥ ᱪᱤᱠᱟᱛᱮ ᱠᱚᱢᱟᱣ ᱟᱠᱟᱱᱟ? ᱟᱨ ᱥᱟᱱᱛᱟᱲᱟᱜ ᱥᱮᱠᱥ ᱤᱫᱤ ᱠᱟᱛᱮ DNA ᱥᱚᱸᱜᱮ ᱪᱮᱫ ᱞᱮᱠᱟ ᱥᱚᱢᱯᱚᱨᱠᱚ ᱢᱮᱱᱟᱜᱼᱟ? DNA ᱪᱮᱫ ᱠᱟᱱᱟ, ᱚᱱᱟ ᱦᱚᱸᱵᱚ ᱵᱟᱰᱟᱭᱟ᱾ ᱟᱹᱰᱤ ᱢᱚᱡᱽ, ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱟᱯᱮ ᱠᱚ ᱞᱟᱹᱜᱤᱫ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱥᱮᱠᱥ ᱤᱫᱤ ᱠᱟᱛᱮ ᱵᱟᱰᱟᱭ ᱨᱮᱭᱟᱜ ᱟᱹᱰᱤ ᱞᱟᱹᱠᱛᱤ ᱢᱮᱱᱟᱜᱼᱟ᱾ ᱞᱟᱡᱟ ᱯᱟᱲᱟ ᱨᱮᱭᱟᱜ ᱠᱟᱛᱷᱟ ᱫᱚ ᱵᱟᱝ ᱠᱟᱱᱟ, ᱵᱟᱰᱟᱭ ᱨᱮᱭᱟᱜ ᱞᱟᱹᱠᱛᱤ ᱠᱟᱱᱟ᱾ ᱪᱮᱫ ᱞᱮᱠᱟ ᱢᱤᱫ ᱦᱚᱲ, ᱢᱤᱫᱴᱮᱱ ᱤᱧᱡᱤᱱᱤᱭᱟᱨ ᱡᱩᱫᱤ ᱢᱤᱫᱴᱮᱱ ᱤᱧᱡᱤᱱᱮ ᱡᱩᱛᱟ ᱟᱨ ᱤᱧᱡᱤᱱ ᱵᱮᱯᱟᱨ ᱛᱮ ᱢᱚᱡᱽ ᱛᱮ ᱴᱷᱤᱠ ᱴᱷᱟᱠ ᱵᱟᱰᱟᱭ ᱵᱟᱹᱱᱩᱜ ᱛᱟᱭᱟ, ᱛᱚᱵᱮ ᱤᱧᱡᱤᱱᱮ ᱛᱮᱭᱟᱨ ᱫᱟᱲᱮᱭᱟᱜᱼᱟ, ᱢᱮᱱᱠᱷᱟᱱ ᱴᱷᱤᱠ ᱴᱷᱟᱠ ᱵᱟᱝ ᱦᱚᱸᱭ ᱛᱮᱭᱟᱨ ᱫᱟᱲᱮᱭᱟᱜᱼᱟ᱾ ᱚᱱᱟ ᱫᱚ ᱯᱷᱤᱞᱢ ᱨᱮ, ᱡᱟᱦᱟᱸ ᱨᱳᱵᱳᱴ ᱯᱷᱤᱞᱢ ᱨᱮ ᱨᱚᱡᱽᱱᱤᱠᱟᱱᱛ ᱢᱤᱫᱴᱮᱱ ᱮᱠᱡᱟᱢᱯᱚᱞ ᱞᱮᱠᱟᱛᱮ ᱵᱚᱱ ᱞᱟᱹᱭ ᱫᱟᱲᱮᱭᱟᱜᱼᱟ᱾ ᱡᱚᱦᱟᱨ, ᱤᱧ ᱯᱮ ᱧᱮᱞᱮᱧ ᱠᱟᱱ ᱟᱨ ᱟᱯᱮ ᱯᱮ ᱧᱮᱞᱮᱫ ᱠᱟᱱ YouTube channel I am Bhim Soren. ᱴᱷᱤᱠ ᱜᱮᱯᱮ ᱟᱸᱡᱚᱢ ᱠᱮᱜᱼᱟ, ᱛᱮᱦᱮᱧ ᱫᱚ ᱥᱮᱠᱥ ᱤᱫᱤ ᱠᱟᱛᱮ ᱵᱚᱱ ᱜᱟᱞᱚᱪ ᱜᱚᱴᱟᱭᱟ᱾ ᱥᱮᱠᱥ ᱟᱵᱚ ᱥᱟᱱᱛᱟᱲ ᱛᱟᱞᱟᱨᱮ ᱵᱟᱰᱟᱭ ᱨᱮᱭᱟᱜ ᱟᱹᱰᱤ ᱞᱟᱹᱠᱛᱤ ᱢᱮᱱᱟᱜᱼᱟ᱾ ᱥᱮᱠᱥ ᱢᱟᱱᱮ ᱫᱚ ᱪᱮᱫ ᱠᱟᱱᱟ? ᱥᱮᱠᱥ ᱛᱤᱱᱟᱹᱜ ᱜᱟᱱ ᱴᱷᱤᱠᱟ ᱢᱤᱫᱴᱮᱱ ᱯᱟᱨᱥᱮᱱ ᱨᱮ, ᱢᱤᱫᱴᱮᱱ ᱵᱮᱠᱛᱤ ᱨᱮ, ᱢᱤᱫᱴᱮᱱ ᱦᱚᱲ ᱨᱮ, ᱚᱱᱟ ᱜᱮᱵᱚᱱ ᱜᱟᱞᱚᱪ ᱜᱚᱴᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱢᱟᱲᱟᱝ ᱵᱚᱱ ᱵᱟᱰᱟᱭ ᱠᱟᱜ ᱞᱮᱜᱮ ᱥᱮᱠᱥ ᱫᱚ ᱪᱮᱫ ᱠᱟᱱᱟ᱾ ᱥᱮᱠᱥ ᱵᱚᱱ ᱧᱮᱞ ᱞᱮᱠᱷᱟᱱ, ᱯᱷᱚᱨᱚᱢ ᱯᱷᱤᱞᱟᱯ ᱥᱚᱢᱚᱭ ᱵᱚᱱ ᱧᱮᱞ ᱞᱮᱠᱷᱟᱱ, ᱚᱸᱰᱮ ᱵᱷᱟᱜᱽ ᱛᱟᱦᱮᱱᱟ ᱡᱮ ᱥᱮᱠᱥ ᱚᱞ ᱢᱮᱱᱟᱜᱼᱟ᱾ ᱢᱟᱱᱮ ᱚᱸᱰᱮ ᱚᱞ ᱞᱟᱜᱟᱜᱼᱟ, ᱥᱮᱠᱥ ᱢᱟᱱᱮ ᱫᱚ ᱱᱚᱣᱟ ᱠᱟᱱᱟ ᱡᱮ ᱟᱢ ᱠᱚᱲᱟ ᱜᱤᱫᱽᱨᱟᱹ ᱠᱟᱱᱟᱢ ᱥᱮ ᱠᱩᱲᱤ ᱜᱤᱫᱽᱨᱟᱹ ᱠᱟᱱᱟᱢ ᱥᱮ ᱯᱟᱭᱚ ᱠᱟᱱᱟᱢ, ᱱᱚᱣᱟ ᱦᱚᱸ ᱢᱤᱫᱴᱮᱱ ᱥᱮᱠᱥ ᱠᱟᱱᱟ ᱵᱟᱪᱷᱟᱣ ᱠᱚ ᱞᱟᱹᱜᱤᱫ᱾ ᱟᱨ ᱢᱤᱫᱴᱮᱱ ᱥᱮᱠᱥ ᱡᱟᱦᱟᱸ ᱫᱚ ᱡᱩᱨᱤ ᱯᱟᱹᱨᱤ ᱦᱚᱲ ᱵᱚᱱ ᱥᱮᱠᱥᱟ, ᱡᱟᱦᱟᱸ ᱫᱚ ᱥᱟᱱᱟ ᱵᱚ ᱢᱮᱛᱟᱜᱼᱟ᱾ ᱟᱨ ᱱᱚᱣᱟ ᱦᱚᱲᱢᱚ ᱨᱮ ᱵᱚᱭᱮᱥ ᱪᱮᱫ ᱞᱮᱠᱟ ᱵᱟᱹᱭ ᱵᱟᱹᱭᱛᱮ ᱵᱟᱲᱦᱟᱜᱼᱟ, ᱵᱟᱹᱭ ᱵᱟᱹᱭᱛᱮ ᱞᱟᱹᱴᱩᱜᱼᱟ ᱵᱚᱭᱮᱥ, ᱦᱚᱲᱢᱚ ᱦᱚᱸ ᱞᱟᱹᱴᱩᱜᱼᱟ, ᱦᱚᱲᱢᱚ ᱨᱮᱭᱟᱜ ᱯᱨᱚᱛᱮᱠᱴᱤ ᱟᱵᱚᱣᱟᱜ ᱚᱝᱜ ᱯᱨᱚᱛᱚᱝᱜ ᱡᱟᱦᱟᱸ ᱢᱮᱱᱟᱜᱼᱟ, ᱡᱚᱛᱚ ᱜᱮ ᱵᱟᱹᱭ ᱵᱟᱹᱭᱛᱮ ᱥᱮᱬᱟᱜᱼᱟ᱾ ᱱᱚᱣᱟ ᱥᱮᱬᱟ ᱥᱮᱬᱟ ᱛᱮ ᱟᱭᱢᱟ ᱠᱤᱪᱷᱩ, ᱟᱭᱢᱟ ᱠᱤᱪᱷᱩ ᱦᱚᱸ ᱥᱮᱬᱟᱜᱼᱟ, ᱡᱟᱦᱟᱸ ᱫᱚ ᱚᱱᱟ ᱵᱷᱤᱛᱨᱤ ᱨᱮ ᱢᱤᱫᱴᱮᱱ ᱥᱮᱠᱥ ᱦᱚᱸ᱾ ᱟᱨ ᱱᱚᱣᱟ ᱥᱮᱠᱥ ᱢᱤᱫᱴᱮᱱ ᱟᱹᱰᱤ ᱤᱢᱯᱚᱨᱴᱮᱱᱴ ᱟᱜ ᱠᱟᱱᱟ ᱞᱟᱭᱤᱯᱷ ᱨᱮ᱾ ᱚᱠᱚᱭᱟᱜ ᱥᱮᱠᱥ ᱴᱷᱤᱠ ᱴᱷᱟᱠ ᱵᱟᱹᱱᱩᱜᱼᱟ, ᱩᱱᱤᱭᱟᱜ ᱫᱚ ᱞᱟᱭᱤᱯᱷ ᱵᱚᱨᱵᱟᱫ ᱜᱮᱭᱟ, ᱚᱱᱠᱟ ᱵᱚᱱ ᱢᱮᱱ ᱫᱟᱲᱮᱭᱟᱜᱼᱟ ᱢᱤᱫ ᱞᱮᱠᱟᱛᱮ᱾ ᱛᱚᱵᱮ ᱞᱟᱭᱤᱯᱷ ᱵᱚᱨᱵᱟᱫ ᱫᱚ ᱵᱟᱝ ᱴᱷᱤᱠᱚᱜᱼᱟ᱾ ᱛᱚᱵᱮ ᱵᱟᱹᱠᱤ ᱦᱚᱲ ᱚᱠᱚᱭ ᱠᱚᱣᱟᱜ ᱥᱮᱠᱥ ᱴᱷᱤᱠ ᱴᱷᱟᱠ ᱢᱮᱱᱟᱜᱼᱟ, ᱩᱱᱠᱩ ᱪᱮᱫ ᱞᱮᱠᱟ ᱠᱚ ᱤᱱᱡᱚᱭ ᱫᱟᱲᱮᱭᱟᱜᱼᱟ, ᱨᱟᱹᱥᱠᱟᱹ ᱫᱟᱲᱮᱭᱟᱜᱼᱟ ᱠᱚ, ᱩᱱᱤᱭᱟᱜ ᱫᱚ ᱯᱟᱞᱮᱱ ᱚᱱᱟ ᱠᱚ ᱨᱟᱹᱥᱠᱟᱹ ᱵᱟᱝ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱢᱤᱫ ᱜᱷᱟᱹᱲᱤᱡ ᱞᱟᱹᱜᱤᱫ ᱠᱚᱥᱴᱚ ᱦᱚᱸᱭ ᱧᱟᱢ ᱫᱟᱲᱮᱭᱟᱜ ᱠᱟᱱᱟ᱾ ᱥᱮᱠᱥ ᱪᱮᱫ ᱠᱟᱱᱟ ᱚᱱᱟ ᱵᱚᱱ ᱵᱟᱰᱟᱭ ᱠᱮᱫᱟ᱾ ᱥᱟᱱᱛᱟᱲᱟᱜ ᱥᱮᱠᱥ ᱪᱤᱠᱟᱹᱛᱮ ᱠᱚᱢᱟᱣ ᱠᱟᱱᱟ ᱟᱨ ᱞᱟᱦᱟᱛᱮ ᱪᱮᱫ ᱰᱷᱮᱨ ᱛᱟᱦᱮᱸ ᱠᱟᱱᱟ, ᱱᱚᱣᱟ ᱵᱟᱰᱟᱭ ᱞᱟᱹᱜᱤᱫ DNA ᱵᱟᱰᱟᱭ ᱞᱟᱜᱟᱣ ᱵᱚᱱᱟ᱾ DNA ᱢᱟᱱᱮ ᱰᱤᱚᱠᱥᱤ ᱨᱟᱭᱵᱳᱱᱤᱭᱩᱠᱞᱤᱠ ᱮᱥᱤᱰ᱾ ᱱᱤᱭᱟᱹ ᱫᱚ ᱢᱟᱱᱮ ᱫᱚ ᱡᱩᱫᱤ ᱵᱟᱯᱮ ᱵᱩᱡᱷᱟᱹᱣ ᱞᱮᱠᱷᱟᱱ, ᱤᱧ ᱱᱚᱝᱠᱟ ᱛᱤᱧ ᱵᱩᱡᱷᱟᱹᱣ ᱦᱚᱪᱚᱭᱮᱫ ᱯᱮᱭᱟ᱾ ᱟᱵᱚ ᱵᱚᱱ ᱢᱮᱱ ᱜᱮᱭᱟ, ᱱᱩᱭ ᱜᱤᱫᱽᱨᱟᱹ ᱫᱚ ᱜᱚᱲᱚᱢ ᱛᱮᱫ ᱞᱮᱠᱟᱭ ᱧᱮᱞᱚᱜᱚᱜ ᱠᱟᱱᱟ, ᱱᱩᱭ ᱜᱤᱫᱽᱨᱟᱹ ᱫᱚ ᱟᱡ ᱜᱚᱜᱚ ᱞᱮᱠᱟ ᱛᱟᱭ ᱵᱮᱵᱚᱦᱟᱨ, ᱱᱩᱭ ᱜᱤᱫᱽᱨᱟᱹ ᱫᱚ ᱟᱡ ᱵᱟᱵᱟ ᱞᱮᱠᱟ ᱱᱩᱭᱟᱜ ᱫᱚ ᱪᱮᱦᱨᱟ ᱛᱟᱭ, ᱢᱟᱱᱮ ᱟᱹᱨᱤ ᱦᱚᱸᱜᱼᱚᱭ ᱢᱤᱫᱴᱮᱱ ᱢᱟᱱᱮ ᱮᱰᱡᱟᱥᱴ, ᱢᱟᱱᱮ ᱧᱮᱞᱚᱜ ᱟᱠᱚ ᱜᱚᱲᱚᱢ ᱛᱮᱫ ᱞᱮᱠᱟ, ᱜᱚᱲᱚᱢ ᱛᱮᱫ ᱵᱩᱰᱷᱤ ᱞᱮᱠᱟ, ᱦᱟᱛᱚᱢ ᱛᱮᱫ ᱞᱮᱠᱟ, ᱱᱚᱜᱼᱚᱭ ᱱᱚᱣᱟ ᱦᱮᱸ ᱱᱤᱭᱟᱹ ᱜᱮ DNA ᱠᱚ ᱢᱮᱛᱟᱜᱼᱟ᱾ ᱢᱟᱱᱮ DNA ᱫᱚ ᱢᱟᱭᱟᱢ ᱨᱮ, ᱦᱚᱲᱢᱚ ᱨᱮ, ᱪᱮᱦᱨᱟ ᱨᱮ, ᱟᱪᱟᱨ ᱟᱪᱚᱨᱚᱱ ᱨᱮ ᱟᱵᱚᱣᱟᱜ ᱡᱚᱛᱚ ᱥᱚᱸᱜᱮ ᱜᱮ ᱡᱚᱲᱟᱣ ᱛᱟᱦᱮᱱ ᱠᱟᱱᱟ᱾ ᱢᱟᱱᱮ ᱵᱚᱝᱥᱚ ᱯᱚᱨᱚᱢᱯᱚᱨᱟ ᱚᱱᱟ ᱫᱚ ᱛᱟᱦᱮᱱ ᱠᱟᱱᱟ᱾ ᱵᱟᱠᱚ ᱢᱮᱱ ᱜᱮᱭᱟ, ᱱᱩᱠᱩᱣᱟᱜ ᱵᱚᱝᱥᱚ ᱫᱚ ᱱᱚᱝᱠᱟᱱ ᱜᱮᱭᱟ, ᱦᱟᱱᱠᱩᱣᱟᱜ ᱵᱚᱝᱥᱚ ᱫᱚ ᱦᱟᱱᱠᱟᱱ ᱜᱮᱭᱟ᱾ ᱦᱚᱸᱜᱼᱚᱭ ᱱᱚᱣᱟ ᱜᱮ DNA ᱠᱚ ᱢᱮᱛᱟᱜ ᱠᱟᱱᱟ ᱤᱝᱞᱤᱥ ᱛᱮ, ᱰᱤᱚᱠᱥᱤ ᱨᱟᱭᱵᱳᱱᱤᱭᱩᱠᱞᱤᱠ ᱮᱥᱤᱰ᱾ ᱱᱤᱭᱟᱹ ᱟᱵᱚ ᱥᱚᱢᱯᱚᱨᱠᱚ ᱨᱮ ᱡᱚᱛᱚ ᱡᱟᱹᱛᱤ ᱨᱮᱜᱮ ᱢᱮᱱᱟᱜᱼᱟ, ᱢᱟᱱᱮ ᱯᱨᱟᱱᱤ ᱵᱚᱞᱛᱮ ᱡᱚᱛᱚ ᱨᱮᱜᱮ ᱢᱮᱱᱟᱜᱼᱟ ᱱᱤᱭᱟᱹ ᱫᱚ᱾ ᱛᱟᱦᱞᱮ DNA ᱪᱮᱫ ᱠᱟᱱᱟ ᱚᱱᱟ ᱢᱚᱡᱽ ᱛᱮᱵᱚᱱ ᱵᱩᱡᱷᱟᱹᱣ ᱠᱮᱜᱼᱟ᱾ ᱥᱟᱱᱛᱟᱲ ᱠᱚ ᱤᱫᱤ ᱠᱟᱛᱮ ᱤᱧ ᱠᱟᱹᱴᱤᱡ ᱠᱷᱚᱱ ᱜᱮ ᱱᱚᱣᱟ ᱦᱟᱺᱰᱤ ᱠᱚ ᱤᱫᱤ ᱠᱟᱛᱮ ᱟᱹᱰᱤ ᱟᱸᱴᱤᱧ ᱨᱤᱥᱟᱨᱪ ᱠᱟᱜᱼᱟ᱾ ᱟᱨ ᱚᱱᱠᱟ ᱞᱮᱠᱟᱛᱮ ᱛᱮᱦᱮᱧ ᱫᱷᱟᱹᱵᱤᱡ ᱨᱮ ᱨᱤᱥᱟᱨᱪ ᱧᱟᱢ ᱟᱠᱟᱫᱟᱹᱧ ᱡᱮ ᱥᱟᱱᱛᱟᱲᱟᱜ ᱫᱚ ᱥᱮᱠᱥ ᱠᱚᱢᱟᱣ ᱟᱠᱟᱱᱟ, ᱥᱟᱱᱟ ᱠᱚᱢᱟᱣ ᱟᱠᱟᱱᱟ᱾ ᱠᱤᱪᱷᱩ ᱠᱤᱪᱷᱩ ᱦᱚᱲᱟᱜ ᱥᱮᱠᱥ ᱱᱚᱝᱠᱟ ᱦᱚᱸ ᱪᱟᱵᱟᱣ ᱟᱠᱟᱱᱟ ᱡᱮ ᱟᱠᱚᱨᱮᱱ ᱡᱩᱨᱤ ᱛᱟᱭ ᱵᱟᱠᱚ ᱥᱮᱴᱤᱥᱯᱷᱟᱭᱤᱰ, ᱢᱟᱱᱮ ᱵᱟᱠᱚ ᱠᱷᱩᱥᱤ ᱦᱚᱪᱚ ᱫᱟᱲᱮᱭᱟᱠᱚ ᱠᱟᱱᱟ᱾ ᱟᱪᱪᱷᱟ, ᱱᱚᱣᱟ ᱪᱟᱵᱟᱜ ᱨᱮᱭᱟᱜ ᱠᱟᱨᱚᱱ ᱫᱚ ᱱᱤᱛᱚᱜ ᱪᱮᱫ ᱠᱟᱱᱟ? ᱢᱤᱫᱴᱮᱱ ᱠᱚᱲᱟᱣᱟᱜ ᱥᱮ ᱠᱩᱲᱤᱭᱟᱜ ᱦᱚᱸ ᱥᱚᱢᱚᱭ ᱥᱚᱢᱚᱭ ᱠᱷᱮᱛᱨᱮ ᱨᱮ ᱧᱮᱞ ᱟᱠᱟᱱᱟ ᱡᱮ ᱥᱮᱠᱥ ᱪᱟᱵᱟᱜ ᱨᱮᱭᱟᱜ ᱠᱟᱨᱚᱱ᱾ ᱛᱚᱵᱮ ᱠᱚᱲᱟᱣᱟᱜ ᱥᱮᱠᱥ ᱪᱟᱵᱟᱜ ᱨᱮᱭᱟᱜ ᱠᱟᱨᱚᱱᱤᱧ ᱞᱟᱹᱭᱫᱟ, ᱦᱟᱺᱰᱤ ᱜᱮ᱾ ᱦᱟᱺᱰᱤ ᱪᱮᱫ ᱞᱮᱠᱟᱛᱮ ᱥᱮᱠᱥ ᱪᱟᱵᱟᱜ ᱨᱮᱭᱟᱜ ᱠᱟᱨᱚᱱ ᱥᱮ ᱠᱚᱢᱟᱜ ᱨᱮᱭᱟᱜ ᱠᱟᱨᱚᱱ ᱫᱚ ᱦᱩᱭᱩᱜ ᱠᱟᱱᱟ ᱪᱮᱫ ᱞᱮᱠᱟᱛᱮ? ᱯᱟᱨᱚᱢᱮᱱ 120 ᱵᱚᱪᱷᱚᱨ ᱠᱷᱚᱱ ᱟᱵᱚ ᱦᱚᱲ, ᱢᱟᱱᱮ ᱠᱷᱟᱥ ᱠᱟᱨᱛᱮ ᱥᱟᱱᱛᱟᱲ ᱠᱚ, ᱟᱹᱰᱤ ᱥᱟᱸᱜᱮ ᱵᱚᱱ, ᱟᱹᱰᱤ ᱟᱸᱴ ᱵᱚᱱ ᱧᱩᱭᱫᱟ ᱦᱟᱺᱰᱤ ᱯᱟᱹᱣᱨᱟᱹ᱾ ᱟᱨᱦᱚᱸ ᱢᱤᱫᱴᱮᱱ ᱨᱤᱥᱟᱨᱪ, ᱤᱛᱤᱦᱟᱥᱤᱠ ᱵᱷᱟᱵᱮ ᱨᱤᱥᱟᱨᱪ ᱠᱟᱛᱮ ᱮᱢ ᱧᱮᱞ ᱞᱮᱠᱷᱟᱱ, ᱢᱚᱴᱟᱢᱩᱴᱤ 170 ᱵᱚᱪᱷᱚᱨ ᱠᱷᱚᱱ ᱟᱵᱚ ᱢᱚᱴᱟᱢᱩᱴᱤ ᱱᱟᱥᱮ ᱱᱟᱥᱮ ᱠᱟᱛᱮ, ᱱᱟᱥᱮ ᱱᱟᱥᱮ ᱠᱟᱛᱮ ᱯᱟᱹᱣᱨᱟᱹ ᱵᱚᱱ ᱧᱩᱧᱩ ᱠᱟᱱᱟ᱾ ᱚᱱᱟ ᱞᱟᱦᱟ ᱠᱷᱚᱱ, ᱛᱤᱥ ᱥᱮᱫᱟᱭ ᱠᱷᱚᱱ ᱪᱚᱝ ᱟᱵᱚ ᱫᱚ ᱦᱟᱺᱰᱤ ᱵᱚᱱ ᱧᱩᱭᱮᱫ ᱠᱟᱱ ᱛᱟᱦᱮᱱᱟ᱾ ᱢᱮᱱᱠᱷᱟᱱ ᱵᱟᱨᱭᱟ ᱨᱤᱥᱟᱨᱪ, ᱢᱤᱫᱴᱮᱱ ᱫᱚ 120 ᱵᱚᱪᱷᱚᱨ ᱠᱷᱚᱱ ᱯᱟᱹᱣᱨᱟᱹ ᱟᱹᱰᱤ ᱰᱷᱮᱨ ᱵᱚᱱ ᱧᱩᱭᱮᱫᱟ, ᱟᱨ ᱢᱚᱴᱟᱢᱩᱴᱤ 170 ᱵᱚᱪᱷᱚᱨ ᱠᱷᱚᱱ, ᱢᱟᱱᱮ ᱢᱮᱱ ᱫᱟᱲᱮᱭᱟᱜᱼᱟ ᱯᱨᱟᱭ 200 ᱵᱚᱪᱷᱚᱨ ᱠᱷᱚᱱ ᱟᱵᱚ ᱦᱟᱺᱰᱤ ᱯᱟᱹᱣᱨᱟᱹ, ᱢᱟᱱᱮ ᱦᱟᱺᱰᱤ ᱵᱟᱝ, ᱦᱟᱺᱰᱤ ᱫᱚ ᱵᱟᱝ, ᱦᱟᱺᱰᱤ ᱢᱟ ᱟᱹᱰᱤ ᱥᱮᱫᱟᱭ ᱠᱷᱚᱱ ᱵᱚᱱ ᱧᱩᱭᱮᱫ ᱠᱟᱱ ᱛᱟᱦᱮᱱᱟ, ᱯᱟᱹᱣᱨᱟᱹ ᱵᱚᱱ ᱧᱩᱧᱩ ᱠᱟᱱᱟ᱾ ᱟᱨ ᱱᱚᱣᱟ ᱯᱟᱹᱣᱨᱟᱹ ᱛᱮ ᱥᱮ ᱵᱟᱝ ᱱᱚᱣᱟ ᱦᱟᱺᱰᱤ ᱛᱮ ᱥᱮ ᱱᱤᱥᱟᱹ ᱡᱟᱛᱤᱭᱚ ᱡᱤᱱᱤᱥ ᱛᱮ ᱦᱚᱲᱢᱚ ᱫᱚᱭ ᱵᱩᱞᱟ᱾ ᱱᱤᱛᱚᱜ ᱦᱚᱲᱢᱚᱭ ᱵᱩᱞ ᱠᱷᱟᱱ ᱪᱮᱫ ᱠᱚᱭ ᱵᱩᱞᱟ? ᱦᱚᱲᱢᱚ ᱨᱮᱭᱟᱜ ᱱᱤᱭᱩᱨᱳ, ᱦᱚᱲᱢᱚ ᱨᱮᱭᱟᱜ ᱥᱤᱨ, ᱱᱚᱣᱟ ᱠᱚᱭ ᱵᱩᱞᱟ᱾ ᱦᱚᱲᱢᱚ ᱨᱮᱭᱟᱜ ᱡᱤᱞ, ᱱᱚᱣᱟᱭ ᱵᱩᱞᱟ᱾ ᱦᱚᱲᱢᱚ ᱨᱮᱭᱟᱜ ᱢᱟᱭᱟᱢ ᱡᱟᱦᱟᱸ ᱢᱮᱱᱟᱜ, ᱱᱚᱣᱟ ᱠᱚᱭ ᱵᱩᱞᱟ᱾ ᱢᱟᱱᱮ ᱚᱱᱠᱟ ᱵᱩᱞ ᱢᱟᱱᱮ ᱪᱮᱫ ᱠᱟᱱᱟ? ᱵᱩᱞ ᱢᱟᱱᱮ ᱚᱵᱚᱥ, ᱚᱜᱽᱜᱟᱱ᱾ ᱢᱟᱱᱮ ᱡᱟᱦᱟᱸᱭ ᱦᱚᱲ ᱚᱜᱽᱜᱟᱱ ᱞᱮᱠᱷᱟᱡ ᱩᱱᱤ ᱵᱟᱭ ᱫᱤᱥᱟᱹᱭᱟ, ᱡᱟᱦᱟᱸ ᱫᱚ ᱚᱯᱟᱨᱮᱥᱚᱱ ᱰᱟᱠᱛᱟᱨ ᱠᱚ ᱚᱯᱟᱨᱮᱥᱚᱱ ᱥᱚᱢᱚᱭ ᱠᱚ ᱵᱮᱵᱚᱦᱟᱨᱟ, ᱡᱮ ᱚᱵᱚᱥᱮᱭᱟ ᱠᱚ, ᱛᱟᱨᱯᱚᱨᱮ ᱠᱚ ᱜᱮᱫᱮᱭᱟ ᱠᱚ, ᱚᱯᱟᱨᱮᱥᱚᱱ ᱟᱠᱚ᱾ ᱛᱚ ᱦᱟᱺᱰᱤ, ᱯᱟᱹᱣᱨᱟᱹ ᱱᱚᱜᱼᱚ ᱱᱚᱝᱠᱟ ᱛᱮ ᱟᱵᱚ ᱦᱚᱲᱢᱚ ᱵᱩᱞᱩᱜ ᱠᱟᱱ ᱛᱟᱵᱚᱱᱟ᱾ ᱟᱨ ᱥᱤᱨ ᱥᱚᱸᱜᱮ ᱛᱮᱜᱮ ᱡᱚᱯᱲᱟᱣ ᱢᱮᱱᱟᱜᱼᱟ ᱜᱨᱚᱱᱛᱷᱤ ᱠᱚ, ᱟᱵᱚ ᱵᱚᱱ ᱢᱮᱱ ᱫᱟᱲᱮᱭᱟᱜᱼᱟ ᱥᱮᱠᱥ ᱜᱨᱚᱱᱛᱷᱤ᱾ ᱜᱨᱚᱱᱛᱷᱤ ᱢᱟᱱᱮ ᱡᱩᱫᱤ ᱡᱚᱛᱚ ᱦᱚᱲ ᱦᱟᱸᱜ ᱵᱟᱯᱮ ᱵᱩᱡᱷᱟᱹᱣ ᱠᱷᱟᱡ, ᱢᱟᱱᱮ ᱚᱠᱟ ᱴᱷᱮᱡ ᱥᱤᱨᱡᱚᱱᱚᱜ ᱠᱟᱱᱟ, ᱪᱮᱫ ᱞᱮᱠᱟ ᱵᱟᱞ ᱵᱟᱞᱟ ᱫᱟᱜ ᱥᱤᱨᱡᱚᱱᱚᱜ ᱠᱟᱱᱟ, ᱚᱱᱟ ᱨᱮᱭᱟᱜ ᱢᱤᱫᱴᱮᱡ ᱜᱨᱚᱱᱛᱷᱤ ᱢᱮᱱᱟᱜᱼᱟ, ᱦᱮᱸ, ᱜᱩᱞᱴᱷᱩ ᱢᱮᱱᱟᱜᱼᱟ, ᱢᱟᱱᱮ ᱥᱤᱨ ᱨᱮᱭᱟᱜ ᱜᱩᱞᱴᱷᱩ, ᱚᱱᱟ ᱜᱩᱞᱴᱷᱩ ᱜᱮ ᱜᱨᱚᱱᱛᱷᱤ᱾ ᱟᱨ ᱚᱸᱰᱮ ᱠᱷᱚᱱ ᱜᱮ ᱚᱱᱟ ᱛᱮᱭᱟᱨᱚᱜ ᱠᱟᱱᱟ᱾ ᱡᱮ ᱥᱟᱱᱟᱭᱮᱫ ᱵᱚ, ᱱᱚᱜᱼᱚᱭ ᱥᱟᱱᱟ, ᱠᱚᱲᱟ ᱜᱤᱫᱽᱨᱟᱹ ᱠᱟᱱᱟᱭ ᱥᱟᱱᱟ ᱦᱮᱱᱟᱜ ᱛᱟᱭᱟ, ᱠᱩᱲᱤ ᱜᱤᱫᱽᱨᱟᱹ ᱠᱟᱱᱟᱭ ᱥᱟᱱᱟ ᱦᱮᱱᱟᱜ ᱛᱟᱭᱟ, ᱥᱮᱠᱥ ᱢᱮᱱᱟᱜ ᱛᱟᱭᱟ, ᱚᱱᱟ ᱦᱚᱸ ᱢᱤᱫᱴᱮᱡ ᱜᱩᱞᱴᱷᱩ, ᱢᱟᱱᱮ ᱢᱤᱫᱴᱮᱡ ᱥᱤᱨ ᱨᱮᱭᱟᱜ ᱜᱩᱞᱴᱷᱩ ᱢᱮᱱᱟᱜᱼᱟ᱾ ᱱᱚᱜᱼᱚᱭ ᱫᱤᱢᱟᱜᱽ ᱱᱚᱞᱮᱡᱽ ᱟᱹᱰᱤ ᱟᱸᱴ, ᱱᱚᱣᱟ ᱦᱚᱸ ᱥᱤᱨ ᱨᱮᱭᱟᱜ ᱜᱩᱞᱴᱷᱩ ᱢᱮᱱᱟᱜᱼᱟ᱾ ᱦᱮᱸ, ᱥᱤᱨ ᱨᱮᱭᱟᱜ ᱜᱩᱞᱴᱷᱩ ᱛᱮᱜᱮ ᱱᱚᱣᱟ ᱠᱚ ᱫᱤᱢᱟᱜᱽ ᱦᱚᱸ ᱛᱮᱭᱟᱨᱚᱜ ᱠᱟᱱᱟ᱾ ᱱᱚᱜᱼᱚᱭ ᱡᱮ ᱱᱚᱜᱼᱚᱭ ᱟᱹᱰᱤ ᱟᱭᱢᱟ ᱠᱤᱪᱷᱩ ᱱᱚᱝᱠᱟᱱᱟᱜ ᱢᱮᱱᱟᱜᱼᱟ ᱡᱟᱦᱟᱸ ᱜᱨᱚᱱᱛᱷᱤ ᱫᱟᱨᱟᱭ ᱛᱮᱜᱮ ᱢᱮᱱᱟᱜᱼᱟ᱾ ᱟᱨᱦᱚᱸ ᱢᱮᱱᱟᱜᱼᱟ, ᱮᱠᱡᱟᱢᱯᱚᱞ ᱵᱚᱱ ᱮᱢ ᱞᱮᱠᱷᱟᱱ ᱟᱹᱰᱤ ᱜᱟᱱ ᱢᱮᱱᱟᱜᱼᱟ, ᱛᱚ ᱚᱱᱛᱮ ᱫᱚ ᱵᱟᱝ, ᱟᱵᱚᱣᱟᱜ ᱴᱚᱯᱤᱠ ᱨᱮᱜᱮ ᱵᱚᱱ ᱛᱟᱦᱮᱸ ᱞᱮᱱ ᱜᱮ ᱢᱟ᱾ ᱛᱚ ᱱᱚᱜᱼᱚᱭ ᱟᱹᱰᱤ ᱥᱮᱫᱟᱭ ᱠᱷᱚᱱ ᱟᱵᱚ ᱡᱮ ᱱᱚᱜᱼᱚᱭ ᱦᱟᱺᱰᱤ ᱯᱟᱹᱣᱨᱟᱹ ᱵᱚᱱ ᱧᱩ ᱟᱹᱜᱩᱭᱮᱫ ᱠᱟᱱ, ᱟᱨ ᱚᱱᱟ DNA, ᱡᱟᱦᱟᱸ ᱫᱚ ᱫᱤᱥᱟᱹᱭ ᱛᱟᱵᱚᱱ ᱯᱮ, DNA, ᱚᱱᱟ ᱡᱮ ᱱᱚᱜᱼᱚᱭ ᱡᱮ ᱵᱚᱝᱥᱚ ᱯᱚᱨᱚᱢᱯᱚᱨᱟ, ᱵᱚᱝᱥᱚ ᱯᱚᱨᱚᱢᱯᱚᱨᱟ ᱦᱤᱡᱩᱜᱚᱜ ᱠᱟᱱ, ᱦᱮᱸ, ᱛᱚ ᱦᱚᱸᱜᱼᱚ ᱱᱚᱣᱟ ᱠᱟᱨᱚᱱ ᱛᱮᱦᱚᱸ ᱠᱤᱱᱛᱩ ᱢᱤᱫᱴᱮᱱ ᱱᱚᱜᱼᱚᱭ ᱢᱤᱫᱴᱮᱱ 100 ᱵᱚᱪᱷᱚᱨ, 120 ᱵᱚᱪᱷᱚᱨ, 170 ᱵᱚᱪᱷᱚᱨ ᱥᱮ ᱟᱹᱰᱤ ᱥᱮᱫᱟᱭ ᱠᱷᱚᱱ ᱟᱵᱚ ᱱᱤᱥᱟᱹ ᱟᱹᱜᱩᱭᱮᱫ ᱠᱟᱱ, ᱚᱱᱟ ᱠᱟᱨᱚᱱ ᱛᱮ ᱟᱵᱚ ᱥᱮᱠᱥ ᱠᱚᱢᱟᱣ ᱦᱮᱡ ᱟᱠᱟᱱ ᱛᱟᱵᱚᱱᱟ᱾ ᱟᱨ ᱵᱟᱝᱠᱷᱟᱱ ᱫᱚ, ᱟᱨ ᱢᱤᱫᱴᱮᱱ ᱡᱤᱱᱤᱥ ᱵᱩᱡᱷᱟᱹᱣ ᱠᱟᱜ ᱯᱮ, ᱱᱤᱥᱟᱹ ᱛᱟᱞᱟᱨᱮ, ᱱᱤᱥᱟᱹ ᱫᱚ ᱢᱤᱫᱴᱮᱱ ᱮᱠᱥᱴᱨᱟ ᱯᱟᱣᱟᱨ ᱠᱚ ᱢᱮᱛᱟᱜᱼᱟ᱾ ᱢᱟᱱᱮ ᱮᱠᱥᱴᱨᱟ ᱯᱟᱣᱟᱨ ᱫᱚ ᱱᱚᱝᱠᱟ, ᱛᱤᱱ ᱜᱷᱟᱹᱲᱤᱡ ᱮᱢ ᱧᱩ ᱠᱟᱜᱼᱟ, ᱩᱱ ᱜᱷᱟᱹᱲᱤᱡ ᱟᱢ ᱟᱹᱰᱤ ᱨᱟᱹᱥᱠᱟᱹ, ᱢᱟᱱᱮ ᱟᱹᱰᱤ ᱯᱟᱣᱟᱨ, ᱟᱹᱰᱤ ᱡᱳᱥ, ᱟᱹᱰᱤ ᱫᱟᱲᱮᱢ ᱟᱹᱭᱠᱟᱹᱣᱟ᱾ ᱢᱮᱱᱠᱷᱟᱱ ᱢᱤᱫ ᱜᱷᱟᱹᱲᱤᱡ ᱯᱚᱨᱮ ᱫᱚ ᱟᱢ ᱟᱹᱰᱤ ᱟᱸᱴᱮᱢ ᱞᱟᱸᱜᱟ ᱩᱛᱟᱹᱨᱚᱜᱼᱟ᱾ ᱚᱱᱟ ᱞᱟᱹᱜᱤᱫ ᱛᱮᱜᱮ ᱱᱚᱣᱟ ᱱᱤᱥᱟᱹ ᱡᱟᱛᱤᱭᱚ ᱡᱤᱱᱤᱥ ᱫᱚ ᱤᱝᱞᱤᱥ ᱛᱮ ᱮᱠᱥᱴᱨᱟ ᱯᱟᱣᱟᱨ ᱠᱚ ᱢᱮᱱ ᱠᱟᱣᱫᱟ, ᱢᱟᱱᱮ ᱵᱟᱹᱲᱛᱤ ᱫᱟᱲᱮ, ᱵᱟᱹᱲᱛᱤ ᱫᱟᱲᱮ, ᱢᱟᱱᱮ ᱢᱤᱫ ᱜᱷᱟᱹᱲᱤᱡ ᱞᱟᱹᱜᱤᱫ᱾ ᱚᱱᱟ ᱛᱮᱠᱚ ᱢᱮᱱᱟ ᱠᱤᱪᱷᱩ ᱦᱚᱲ ᱡᱮ ᱜᱟᱸᱡᱟ ᱧᱩ ᱞᱮᱠᱷᱟᱱ ᱡᱩᱨᱤᱯᱟᱹᱨᱤ ᱥᱚᱸᱜᱮ ᱥᱮᱠᱥ ᱟᱹᱰᱤ ᱜᱷᱟᱹᱲᱤᱡ ᱛᱟᱦᱮᱸᱣᱟ, ᱟᱨ ᱜᱟᱸᱡᱟ ᱧᱩ ᱞᱮᱠᱷᱟᱱ, ᱜᱟᱸᱡᱟ ᱧᱩ ᱠᱟᱛᱮ ᱥᱮᱠᱥ ᱞᱮᱠᱷᱟᱱ, ᱢᱟᱱᱮ ᱩᱱᱤ ᱚᱠᱚᱭᱮᱢ ᱥᱮᱠᱥ ᱮ ᱠᱟᱱ, ᱚᱠᱚᱭ ᱟᱭᱳ ᱦᱚᱲ ᱥᱮ ᱢᱟᱱᱮ ᱡᱩᱨᱤ ᱛᱟᱭ, ᱩᱱᱤ ᱟᱹᱰᱤ ᱥᱮᱴᱤᱥᱯᱷᱟᱭᱤᱰ ᱮ ᱮᱢ ᱫᱟᱲᱮᱣᱟᱭᱟ, ᱟᱹᱰᱤ ᱟᱸᱴᱮᱢ ᱠᱩᱥᱤ ᱦᱚᱪᱚ ᱫᱟᱲᱮᱣᱟᱭᱟ, ᱱᱚᱝᱠᱟ ᱟᱹᱰᱤ ᱜᱟᱱ ᱦᱚᱲ ᱠᱚ ᱢᱮᱱᱟ᱾ ᱛᱚᱵᱮ ᱢᱤᱫᱴᱮᱱ ᱟᱞᱟᱫᱟ ᱵᱷᱟᱵᱮ ᱛᱮ ᱟᱨ ᱢᱤᱫᱴᱮᱱ ᱵᱷᱤᱰᱤᱭᱳ ᱦᱚᱸᱧ ᱵᱮᱱᱟᱣᱟ ᱟᱯᱮ ᱠᱚ ᱞᱟᱹᱜᱤᱫ, ᱱᱤᱭᱟᱹ ᱱᱤᱥᱟᱹ ᱠᱟᱛᱮ ᱥᱮᱠᱥ ᱛᱤᱱᱟᱹᱜ ᱟᱸᱴ ᱴᱷᱤᱠᱟ ᱥᱮ ᱛᱤᱱᱟᱹᱜ ᱟᱸᱴ ᱵᱟᱝ ᱴᱷᱤᱠᱟ, ᱚᱱᱟ ᱵᱚᱱ ᱵᱟᱲᱟᱭᱟ ᱮᱴᱟᱜ ᱵᱷᱤᱰᱤᱭᱳ ᱨᱮ᱾ ᱚᱱᱟ ᱞᱟᱹᱜᱤᱫ ᱛᱮ ᱟᱯᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱱᱤᱭᱟᱹ ᱵᱟᱰᱟᱭ ᱨᱮᱭᱟᱜ ᱞᱟᱹᱠᱛᱤ ᱢᱮᱱᱟᱜ ᱛᱟᱵᱚᱱᱟ᱾ ᱛᱟᱦᱞᱮ ᱱᱚᱜᱼᱚᱭ ᱟᱵᱚ ᱟᱹᱰᱤ ᱥᱮᱫᱟᱭ ᱠᱷᱚᱱ ᱡᱟᱦᱟᱸ ᱱᱤᱥᱟᱹ ᱟᱹᱜᱩᱭᱮᱫ ᱠᱟᱱ ᱵᱚᱱ, ᱟᱨ ᱱᱚᱜᱼᱚᱭ ᱯᱟᱹᱣᱨᱟᱹ ᱦᱟᱺᱰᱤ ᱧᱩ ᱛᱮ ᱵᱟᱹᱭ ᱵᱟᱹᱭ ᱛᱮ DNA ᱵᱟᱹᱲᱤᱡ ᱪᱟᱵᱟᱣ ᱟᱠᱟᱱ ᱛᱟᱵᱚᱱᱟ, ᱥᱮᱠᱥ ᱨᱮᱭᱟᱜ DNA ᱦᱚᱸ ᱵᱟᱹᱲᱤᱡ ᱟᱠᱟᱱ ᱛᱟᱵᱚᱱᱟ, ᱟᱹᱰᱤ ᱜᱟᱱ DNA ᱵᱟᱹᱲᱤᱡ ᱟᱠᱟᱱ ᱛᱟᱵᱚᱱᱟ, ᱟᱵᱚᱣᱟᱜ ᱟᱹᱰᱤ ᱟᱭᱢᱟ ᱜᱩᱱ ᱵᱟᱹᱲᱤᱡ ᱟᱠᱟᱱ ᱛᱟᱵᱚᱱᱟ᱾ ᱚᱱᱟ ᱞᱟᱹᱜᱤᱫ ᱛᱮ ᱟᱵᱚ ᱥᱟᱱᱛᱟᱲᱟᱜ ᱥᱮᱠᱥ ᱱᱩᱱᱟᱹᱜ ᱯᱟᱣᱟᱨ ᱛᱟᱦᱮᱸ ᱠᱟᱱᱟ, ᱡᱟᱦᱟᱸ ᱫᱚ ᱦᱩᱫᱩᱲ ᱫᱩᱨᱜᱟᱹᱣᱟᱜ ᱢᱟᱱᱮ ᱤᱛᱤᱦᱟᱥ ᱵᱚᱱ ᱧᱮᱞ ᱞᱮᱠᱷᱟᱱ ᱚᱸᱰᱮ ᱵᱚᱱ ᱵᱟᱰᱟᱭ ᱫᱟᱲᱮᱭᱟᱜᱼᱟ᱾ ᱟᱨ ᱱᱚᱣᱟ ᱥᱮᱠᱥ ᱩᱱᱟᱹᱜ ᱯᱟᱣᱟᱨ ᱛᱟᱦᱮᱸ ᱠᱟᱱᱟ ᱥᱟᱱᱛᱟᱲ ᱠᱚᱣᱟᱜ ᱡᱮ ᱮᱴᱟᱜ ᱡᱟᱹᱛᱤ, ᱮᱴᱟᱜ ᱪᱷᱟᱹᱛᱤᱠ ᱡᱟᱹᱛᱤ ᱠᱚ, ᱫᱤᱠᱩ ᱡᱟᱹᱛᱤ ᱠᱚ ᱥᱟᱱᱛᱟᱲ ᱧᱮᱞ ᱛᱮᱜᱮ ᱠᱚ ᱵᱚᱛᱚᱨᱚᱜ ᱠᱟᱱ ᱛᱟᱦᱮᱱᱟ᱾ ᱡᱚᱛᱚ ᱦᱚᱲ ᱵᱚᱱ ᱵᱟᱰᱟᱭᱟ ᱢᱤᱫᱴᱮᱱ ᱰᱟᱭᱱᱮᱥᱚᱨ ᱧᱩᱛᱩᱢᱟᱱ ᱢᱤᱫᱴᱮᱱ ᱯᱨᱟᱱᱤ ᱠᱚ ᱛᱟᱦᱮᱸ ᱠᱟᱱᱟ᱾ ᱩᱱᱠᱩᱣᱟᱜ ᱫᱚ ᱦᱟᱹᱛᱤ ᱠᱷᱚᱱ ᱦᱚᱸ ᱞᱟᱹᱴᱩ ᱜᱮ, ᱠᱩᱞ ᱛᱟᱹᱨᱩᱵ ᱠᱷᱚᱱ ᱦᱚᱸ ᱰᱮᱧᱡᱟᱨ ᱜᱮ, ᱠᱷᱟᱛᱨᱟ ᱜᱮᱠᱚ ᱛᱟᱦᱮᱸ ᱠᱟᱱᱟ᱾ ᱟᱨ ᱰᱟᱴᱟ ᱦᱚᱸ ᱟᱹᱰᱤ ᱠᱷᱟᱛᱟᱨᱱᱟᱠ ᱜᱮ ᱛᱟᱦᱮᱸ ᱠᱟᱱ ᱛᱟᱠᱚᱣᱟ, ᱢᱮᱱ ᱫᱟᱲᱮᱭᱟᱜ ᱟᱢ ᱛᱟᱭᱟᱝ ᱢᱟᱸᱜᱟᱲ ᱠᱚᱣᱟᱜ ᱠᱷᱚᱱ ᱦᱚᱸ ᱟᱹᱰᱤ ᱠᱷᱟᱛᱟᱨᱱᱟᱠ ᱛᱟᱦᱮᱸ ᱠᱟᱱ ᱛᱟᱠᱚᱣᱟ ᱩᱱᱠᱩᱣᱟᱜ ᱰᱟᱴᱟ᱾ ᱟᱨ ᱩᱱᱠᱩ ᱜᱮ ᱪᱮᱫ ᱞᱮᱠᱟ ᱡᱚᱛᱚ ᱠᱷᱚᱱ ᱞᱟᱹᱴᱩ ᱟᱵᱚ ᱵᱚᱱ ᱢᱮᱛᱟ ᱠᱚ ᱠᱟᱱᱟ, ᱠᱷᱟᱛᱟᱨᱱᱟᱠ ᱵᱚᱱ ᱢᱮᱛᱟ ᱠᱚ ᱠᱟᱱᱟ ᱠᱩᱞ ᱛᱟᱹᱨᱩᱵ, ᱢᱮᱱᱠᱷᱟᱱ ᱚᱱᱟ ᱥᱚᱢᱚᱭ ᱨᱮᱫᱚ ᱩᱱᱠᱩ ᱰᱟᱭᱱᱮᱥᱚᱨ ᱡᱚᱠᱷᱚᱱ ᱠᱚ ᱛᱟᱦᱮᱸ ᱠᱟᱱᱟ, ᱰᱟᱭᱱᱮᱥᱚᱨ ᱠᱚ ᱛᱟᱦᱮᱸ ᱠᱟᱱᱟ ᱡᱚᱛᱚ ᱠᱷᱚᱱ ᱞᱟᱹᱴᱩ ᱠᱷᱟᱛᱟᱨᱱᱟᱠ ᱯᱨᱟᱱᱤ ᱠᱚ ᱛᱟᱦᱮᱸ ᱠᱟᱱᱟ᱾ ᱩᱱᱠᱩ ᱠᱚ ᱪᱟᱵᱟᱭᱮᱱᱟ᱾ ᱪᱟᱵᱟ ᱨᱮᱭᱟᱜ ᱠᱟᱨᱚᱱ ᱠᱚ ᱞᱟᱹᱭᱟ ᱟᱹᱰᱤ ᱜᱟᱱ ᱨᱤᱯᱳᱨᱴ, ᱟᱹᱰᱤ ᱟᱭᱢᱟ ᱦᱚᱲ, ᱡᱮ ᱢᱤᱫᱴᱮᱱ ᱟᱵᱚ ᱡᱟᱦᱟᱸ ᱵᱚᱱ ᱢᱮᱱ ᱫᱟᱲᱮᱭᱟᱜᱼᱟ, ᱚᱱᱟ ᱫᱚᱵᱚᱱ ᱢᱮᱱ ᱫᱟᱲᱮᱭᱟᱜᱼᱟ ᱡᱮ ᱥᱮᱸᱜᱮᱞ ᱫᱟᱜ ᱞᱮᱠᱟᱱᱟᱜ ᱢᱤᱫᱴᱮᱱ ᱜᱚᱨᱚᱢ ᱦᱩᱭᱱᱟ, ᱞᱚᱞᱚ ᱦᱩᱭᱱᱟ, ᱥᱮ ᱥᱮᱸᱜᱮᱞ ᱫᱟᱜ ᱦᱩᱭᱱᱟ, ᱚᱱᱟ ᱩᱱ ᱨᱮᱜᱮ ᱠᱚ ᱜᱚᱡ ᱪᱟᱵᱟᱣ ᱟᱠᱟᱱᱟ᱾ ᱛᱚ ᱡᱟᱭᱦᱳᱠ, ᱱᱩᱠᱩ ᱰᱟᱭᱱᱮᱥᱚᱨ ᱪᱮᱫ ᱞᱮᱠᱟ ᱠᱚ ᱜᱚᱡ ᱪᱟᱵᱟᱭᱮᱱ, ᱢᱟᱱᱮ ᱩᱱᱠᱩᱣᱟᱜ DNA ᱜᱮ ᱪᱟᱵᱟ ᱩᱛᱟᱹᱨ ᱮᱱᱟ, ᱰᱟᱭᱱᱮᱥᱚᱨᱟᱜ DNA ᱜᱮ ᱪᱟᱵᱟ ᱩᱛᱟᱹᱨ ᱮᱱᱟ᱾ ᱚᱱᱠᱟ ᱜᱮ ᱟᱵᱚᱨᱮᱱ ᱥᱟᱱᱛᱟᱲ ᱦᱚᱲ ᱡᱩᱫᱤ ᱦᱟᱺᱰᱤ ᱯᱟᱹᱣᱨᱟᱹ ᱧᱩ ᱵᱟᱠᱚ ᱵᱟᱹᱜᱤᱭᱟ, ᱢᱤᱫ ᱫᱤᱱ ᱦᱤᱞᱳᱜ ᱩᱱᱠᱩᱣᱟᱜ ᱥᱮᱠᱥ ᱪᱟᱵᱟ ᱩᱛᱟᱹᱨᱚᱜ ᱛᱟᱠᱚᱣᱟ, ᱥᱟᱱᱟ ᱪᱟᱵᱟ ᱩᱛᱟᱹᱨᱚᱜ ᱛᱟᱠᱚᱣᱟ᱾ ᱟᱨ ᱩᱱᱠᱩ ᱵᱟᱯᱞᱟᱜ ᱵᱟᱝ ᱥᱟᱱᱟ ᱠᱚᱣᱟ᱾ ᱟᱨ ᱵᱟᱯᱞᱟ ᱞᱮᱱ ᱠᱷᱟᱡ ᱨᱮᱦᱚᱸ ᱠᱚ ᱟᱡ ᱵᱟᱹᱦᱩ ᱵᱟᱭ ᱠᱩᱥᱤ ᱦᱚᱪᱚ ᱫᱟᱲᱮᱣᱟᱭᱟ᱾ ᱟᱨ ᱢᱩᱪᱟᱹᱫ ᱨᱮ ᱥᱟᱱᱛᱟᱲ ᱦᱚᱲ ᱯᱟᱭᱩ ᱞᱮᱠᱟ ᱠᱚ ᱛᱮᱭᱟᱨ ᱩᱛᱟᱹᱨᱚᱜᱼᱟ᱾ ᱚᱱᱟᱛᱮᱧ ᱢᱮᱱᱮᱫᱼᱟ, ᱥᱟᱱᱛᱟᱲ ᱵᱚᱭᱦᱟ ᱠᱚ, ᱯᱟᱹᱣᱨᱟᱹ ᱦᱟᱺᱰᱤ ᱠᱷᱚᱱ ᱥᱟᱦᱟᱜ ᱯᱮ, ᱯᱟᱹᱣᱨᱟᱹ ᱦᱟᱺᱰᱤ ᱵᱟᱹᱜᱤᱭ ᱯᱮ᱾ ᱟᱨ ᱵᱟᱝᱠᱷᱟᱱ ᱢᱤᱫ ᱫᱤᱱ ᱦᱤᱞᱳᱜ ᱟᱵᱚᱣᱟᱜ ᱡᱟᱹᱛᱤ ᱰᱟᱭᱱᱮᱥᱚᱨ ᱞᱮᱠᱟ ᱪᱟᱵᱟ ᱩᱛᱟᱹᱨᱚᱜᱼᱟ᱾ ᱰᱟᱭᱱᱮᱥᱚᱨ ᱥᱮᱸᱜᱮᱞ ᱫᱟᱜ ᱛᱮᱠᱚ ᱜᱚᱡ ᱪᱟᱵᱟᱣ ᱟᱠᱟᱱᱟ, ᱟᱨ ᱟᱵᱚ ᱫᱚ ᱦᱟᱺᱰᱤ ᱯᱟᱹᱣᱨᱟᱹ ᱧᱩ ᱛᱮ ᱥᱮᱠᱥ ᱪᱟᱵᱟᱜᱼᱟ, ᱚᱱᱟ ᱠᱟᱨᱚᱱ ᱛᱮᱵᱚᱱ ᱪᱟᱵᱟᱜᱼᱟ᱾ ᱟᱨ ᱥᱟᱱᱟ ᱥᱮᱠᱥ ᱡᱩᱫᱤ ᱪᱟᱵᱟ ᱞᱮᱱᱠᱷᱟᱱ ᱜᱤᱫᱽᱨᱟᱹ ᱵᱚᱝᱥᱚ ᱵᱤᱥᱛᱟᱨ ᱦᱚᱸ ᱠᱚᱢᱟᱜᱼᱟ᱾ ᱵᱚᱝᱥᱚ ᱵᱤᱥᱛᱟᱨ ᱨᱮᱵᱚᱱ ᱦᱮᱡ ᱞᱮᱱᱠᱷᱟᱱ ᱦᱚᱸ ᱟᱹᱰᱤ ᱞᱟᱹᱴᱩ ᱡᱤᱱᱤᱥ ᱢᱮᱱᱟᱜᱼᱟ ᱱᱚᱣᱟ ᱥᱮᱠᱥ ᱠᱟᱛᱮ, ᱡᱟᱦᱟᱸ ᱫᱚ ᱮᱴᱟᱜ ᱵᱷᱤᱰᱤᱭᱳ ᱨᱮᱦᱚᱸ ᱤᱧ ᱞᱟᱹᱭᱟ, ᱡᱟᱦᱟᱸᱧ ᱞᱟᱹᱭᱟᱫ ᱯᱮ ᱚᱱᱟ ᱵᱷᱤᱰᱤᱭᱳ ᱨᱮᱦᱚᱸ᱾ ᱡᱮᱦᱮᱛᱩ ᱥᱮᱠᱥ ᱠᱟᱛᱮ ᱠᱟᱹᱢᱤ ᱞᱮᱠᱷᱟᱱ ᱜᱤᱫᱽᱨᱟᱹ ᱠᱚ ᱪᱮᱫ ᱞᱮᱠᱟ ᱠᱚ ᱚᱢᱚᱱᱚᱜᱼᱟ, ᱱᱚᱣᱟ ᱵᱷᱤᱰᱤᱭᱳ ᱦᱚᱸ ᱚᱱᱟ ᱵᱷᱤᱰᱤᱭᱳ ᱨᱮᱜᱮ ᱯᱮ ᱧᱟᱢ ᱛᱟᱵᱚᱱᱟ᱾ ᱚᱱᱟ ᱞᱟᱹᱜᱤᱫ ᱛᱮ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱛᱟᱦᱚᱞᱮ ᱱᱚᱜᱼᱚᱭ ᱥᱮᱠᱥ ᱢᱤᱫᱴᱮᱡ ᱮᱱᱟᱨᱡᱤ ᱠᱟᱱᱟ, ᱢᱤᱫᱴᱮᱱ ᱫᱟᱲᱮ ᱠᱟᱱᱟ᱾ ᱛᱚ ᱱᱚᱣᱟ ᱫᱟᱲᱮ, ᱱᱚᱣᱟ ᱦᱟᱺᱰᱤ ᱯᱟᱹᱣᱨᱟᱹ ᱧᱩ ᱠᱟᱛᱮ ᱜᱮ ᱪᱟᱵᱟᱜ ᱠᱟᱱᱟ᱾ ᱪᱮᱫ ᱞᱮᱠᱟ ᱵᱚᱱ ᱵᱩᱞᱩᱜ ᱠᱟᱱᱟ ᱵᱚᱱ, ᱞᱟᱸᱜᱟᱜ ᱠᱟᱱᱟ ᱵᱚᱱ, ᱢᱟᱱᱮ ᱰᱷᱮᱠᱟ ᱞᱮᱠᱷᱟᱱ ᱜᱮ ᱵᱷᱤᱸᱫᱟᱹᱲᱚᱜᱼᱟ, ᱢᱟᱱᱮ ᱪᱤᱠᱟᱹᱜ ᱠᱟᱱᱟᱭ, ᱞᱟᱸᱜᱟᱜ ᱠᱟᱱᱟᱭ᱾ ᱛᱟᱦᱚᱞᱮ ᱱᱚᱜᱼᱚᱭ ᱥᱮᱠᱥ ᱢᱤᱫᱴᱮᱱ, ᱥᱟᱱᱟ ᱢᱤᱫᱴᱮᱱ ᱮᱱᱟᱨᱡᱤ ᱠᱟᱱᱟ, ᱮᱱᱟᱨᱡᱤ ᱢᱟᱱᱮ ᱫᱟᱲᱮ ᱠᱟᱱᱟ᱾ ᱟᱨ ᱚᱱᱟ ᱫᱟᱲᱮ ᱟᱵᱚ ᱦᱟᱺᱰᱤ ᱧᱩ ᱠᱟᱛᱮ ᱵᱚᱱ, ᱯᱟᱹᱣᱨᱟᱹ ᱧᱩ ᱠᱟᱛᱮ ᱜᱮᱵᱚᱱ ᱪᱟᱵᱟᱭ ᱫᱟᱵᱚᱱ᱾ ᱥᱮᱠᱥ ᱡᱮ ᱟᱵᱚᱣᱟᱜ ᱟᱹᱰᱤ ᱰᱷᱮᱨ ᱛᱟᱦᱮᱸ ᱠᱟᱱᱟ, ᱥᱟᱱᱟ ᱡᱮ ᱟᱹᱰᱤ ᱠᱮᱴᱮᱡ ᱛᱟᱦᱮᱸ ᱠᱟᱱᱟ ᱟᱵᱚᱣᱟᱜ, ᱟᱹᱰᱤ ᱯᱟᱣᱟᱨᱯᱷᱩᱞ ᱵᱚᱱ ᱛᱟᱦᱮᱸ ᱠᱟᱱᱟ ᱱᱚᱣᱟ ᱥᱮᱫ ᱞᱮᱠᱟᱛᱮ᱾ ᱚᱱᱟ ᱨᱮᱭᱟᱜ ᱟᱨ ᱢᱤᱫᱴᱮᱡ ᱯᱨᱚᱢᱟᱱ ᱦᱩᱭᱩᱜᱚᱜ ᱠᱟᱱᱟ ᱡᱮ ᱟᱹᱰᱤ ᱫᱟᱲᱮᱭᱟᱱ ᱵᱚᱱ ᱛᱟᱦᱮᱸ ᱠᱟᱱᱟ᱾ ᱥᱮᱠᱥ ᱚᱠᱚᱭᱟᱜ ᱰᱷᱮᱨ ᱠᱮᱴᱮᱡ ᱮ ᱢᱚᱡᱟ, ᱩᱱᱤ ᱫᱚ ᱟᱹᱰᱤ ᱫᱟᱲᱮ ᱜᱮ ᱛᱟᱦᱮᱸ ᱠᱟᱱᱟ ᱱᱚᱣᱟ ᱪᱮᱛᱟᱱ ᱨᱮᱜᱮ᱾ ᱠᱟᱨᱚᱱ ᱢᱟᱹᱱᱢᱤ ᱢᱟ ᱱᱚᱰᱮ ᱠᱷᱚᱱ ᱜᱮᱠᱚ ᱛᱮᱭᱟᱨᱚᱜ ᱠᱟᱱᱟ ᱛᱚ᱾ ᱚᱠᱚᱭᱟᱜ ᱦᱚᱨᱢᱚᱱ ᱥᱮᱠᱥ ᱨᱮᱭᱟᱜ ᱡᱟᱦᱟᱸ ᱫᱚ ᱟᱵᱚ, ᱡᱟᱦᱟᱸ ᱫᱚ ᱞᱤᱠᱩᱭᱤᱰ ᱩᱰᱩᱠᱚᱜ ᱠᱟᱱ ᱥᱮᱠᱥ ᱚᱠᱛᱮ ᱟᱨ ᱜᱤᱫᱽᱨᱟᱹ ᱡᱟᱦᱟᱸ ᱠᱚ ᱜᱟᱲᱦᱟᱜ ᱠᱟᱱ, ᱛᱚ ᱱᱚᱣᱟ ᱚᱠᱚᱭᱟᱜ ᱛᱤᱱᱟᱹᱜ ᱠᱮᱴᱮᱡᱼᱟ, ᱩᱱᱟᱹᱜ ᱜᱤᱫᱽᱨᱟᱹ ᱩᱱᱟᱹᱜ ᱜᱮ ᱢᱚᱡᱽᱵᱩᱛ, ᱩᱱᱟᱹᱜ ᱜᱮ ᱠᱮᱴᱮᱡ, ᱩᱱᱟᱹᱜ ᱜᱮ ᱱᱚᱞᱮᱡᱮᱵᱚᱞ, ᱩᱱᱟᱹᱜ ᱜᱮ ᱥᱴᱨᱚᱝ ᱠᱚ ᱛᱟᱦᱮᱱᱚᱜ ᱠᱟᱱᱟ᱾ ᱛᱚ ᱟᱵᱚᱣᱟᱜ ᱥᱮᱠᱥ ᱨᱮᱭᱟᱜ ᱡᱟᱦᱟᱸ ᱦᱚᱨᱢᱚᱱ ᱩᱰᱩᱠᱚᱜ ᱠᱟᱱ ᱛᱟᱦᱮᱱᱚᱜ ᱜᱤᱫᱽᱨᱟᱹ ᱜᱟᱲᱦᱟᱜ ᱞᱟᱹᱜᱤᱫ, ᱚᱱᱟ ᱯᱚᱫᱟᱨᱛᱷ ᱩᱱᱟᱹᱜ ᱜᱮ ᱠᱮᱴᱮᱡ ᱟᱨ ᱢᱚᱡᱽᱵᱩᱛ ᱛᱟᱦᱮᱸ ᱠᱟᱱᱟ᱾ ᱛᱚ ᱱᱚᱣᱟ ᱦᱚᱸ ᱦᱟᱺᱰᱤ ᱧᱩ ᱧᱩ ᱛᱮᱜᱮ ᱟᱵᱚᱣᱟᱜ ᱱᱤᱛᱚᱜ ᱵᱟᱹᱭ ᱵᱟᱹᱭᱛᱮ ᱯᱟᱛᱞᱟ ᱪᱟᱵᱟᱜ ᱠᱟᱱᱟ᱾ ᱟᱨ ᱚᱱᱟ ᱠᱟᱨᱚᱱ ᱛᱮᱜᱮ ᱟᱵᱚᱨᱮᱱ ᱜᱤᱫᱽᱨᱟᱹᱣᱟᱜ ᱱᱚᱞᱮᱡᱽ ᱠᱚᱢᱟᱜ ᱠᱟᱱ ᱛᱟᱠᱚᱣᱟ, ᱦᱮᱞᱛᱷ ᱢᱟᱱᱮ ᱦᱚᱲᱢᱚ ᱥᱮᱫ ᱞᱮᱠᱟᱛᱮ, ᱢᱟᱱᱮ ᱦᱚᱲᱢᱚ ᱥᱮᱫ ᱞᱮᱠᱟᱛᱮ ᱦᱚᱸ ᱵᱟᱹᱲᱤᱡᱚᱜ ᱠᱟᱱ ᱛᱟᱠᱚᱣᱟ᱾ ᱟᱨ ᱟᱹᱰᱤ ᱟᱭᱢᱟ ᱠᱤᱪᱷᱩ ᱥᱚᱢᱚᱥᱥᱟ, ᱡᱟᱦᱟᱸ ᱫᱚ ᱦᱮᱞᱛᱷ ᱥᱮᱫ ᱞᱮᱠᱟᱛᱮ ᱟᱹᱰᱤ ᱟᱭᱢᱟ ᱠᱤᱪᱷᱩ ᱥᱚᱢᱚᱥᱥᱟ ᱦᱩᱭᱩᱜᱚᱜ ᱠᱟᱱ ᱛᱟᱠᱚᱣᱟ᱾ ᱱᱚᱣᱟ ᱦᱚᱸ ᱢᱤᱫᱴᱮᱡ ᱠᱟᱨᱚᱱ ᱠᱟᱱᱟ᱾ ᱢᱟ ᱮᱱᱠᱷᱟᱱ ᱥᱮᱠᱥ ᱤᱫᱤ ᱠᱟᱛᱮ ᱱᱚᱣᱟ ᱨᱤᱯᱳᱨᱴ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱯᱮ ᱵᱩᱡᱷᱟᱹᱣ ᱠᱮᱫ ᱠᱷᱟᱱ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ, ᱞᱟᱭᱤᱠ ᱟᱯᱮ ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱱᱤᱭᱟᱹ ᱡᱚᱛᱚ ᱦᱚᱲ ᱜᱮ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱯᱨᱚᱛᱮᱠᱴᱤ ᱥᱟᱱᱛᱟᱲ ᱠᱚᱲᱟ ᱜᱤᱫᱽᱨᱟᱹ, ᱠᱩᱲᱤ ᱜᱤᱫᱽᱨᱟᱹ, ᱵᱟᱵᱟ ᱦᱚᱲ, ᱜᱚᱜᱚ ᱦᱚᱲ, ᱡᱚᱛᱚ ᱦᱚᱲ ᱜᱮ ᱱᱤᱭᱟᱹ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱱᱤᱭᱟᱹ ᱵᱷᱤᱰᱤᱭᱳ ᱡᱚᱛᱚ ᱦᱚᱲ ᱧᱮᱞ ᱦᱚᱪᱚ ᱠᱚᱯᱮ ᱟᱨ ᱳᱯᱮᱱᱞᱤ ᱧᱮᱞ ᱯᱮ᱾ ᱞᱟᱡᱟᱜ ᱨᱮᱭᱟᱜ ᱠᱳᱱᱳ ᱞᱟᱹᱠᱛᱤ ᱵᱟᱹᱱᱩᱜᱼᱟ, ᱠᱟᱨᱚᱱ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱟᱨ ᱵᱟᱝᱠᱷᱟᱱ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱱᱤᱭᱟᱹ ᱡᱟᱹᱛᱤ ᱜᱮ ᱪᱟᱵᱟ ᱩᱛᱟᱹᱨᱚᱜ ᱛᱟᱵᱚᱱᱟ, ᱥᱟᱱᱛᱟᱲ ᱡᱟᱹᱛᱤ ᱜᱮ ᱪᱟᱵᱟ ᱩᱛᱟᱹᱨᱚᱜ ᱛᱟᱵᱚᱱᱟ᱾ ᱚᱱᱟ ᱞᱟᱹᱜᱤᱫ ᱛᱮ ᱰᱷᱮᱨ ᱠᱷᱚᱱ ᱰᱷᱮᱨ ᱥᱮᱭᱟᱨ ᱯᱮ ᱟᱨ ᱳᱯᱮᱱᱞᱤ ᱧᱮᱞ ᱯᱮ, ᱠᱳᱱᱳ ᱚᱥᱩᱵᱤᱫᱷᱟ ᱵᱟᱝ ᱠᱟᱱᱟ᱾ ᱧᱮᱞ ᱦᱚᱪᱚ ᱠᱚ ᱛᱟᱵᱚᱱ ᱯᱮ, ᱜᱚᱜᱚ ᱵᱟᱵᱟ ᱦᱚᱸ ᱧᱮᱞ ᱦᱚᱪᱚ ᱠᱚ ᱛᱟᱵᱚᱱ ᱯᱮ, ᱵᱚᱭᱦᱟ ᱢᱤᱥᱨᱟ ᱦᱚᱸ ᱧᱮᱞ ᱦᱚᱪᱚ ᱠᱚ ᱛᱟᱵᱚᱱ ᱯᱮ, ᱤᱱᱟᱹ ᱠᱷᱟᱱ ᱠᱚ ᱵᱩᱡᱷᱟᱹᱣ ᱫᱟᱲᱮᱭᱟᱜᱼᱟ ᱱᱤᱭᱟᱹ ᱡᱮ ᱡᱤᱱᱤᱥᱴᱟ ᱪᱮᱫ ᱠᱟᱱᱟ᱾ ᱠᱟᱨᱚᱱ ᱱᱤᱭᱟᱹ ᱰᱮ ᱡᱤᱱᱤᱥ ᱠᱟᱱᱟ, ᱞᱟᱡᱟᱜ ᱨᱮᱭᱟᱜ ᱡᱤᱱᱤᱥ ᱫᱚ ᱵᱟᱝ ᱠᱟᱱᱟ, ᱢᱮᱱᱠᱷᱟᱱ ᱱᱤᱭᱟᱹ ᱵᱟᱰᱟᱭ ᱨᱮᱭᱟᱜ ᱡᱤᱱᱤᱥ ᱠᱟᱱᱟ᱾ ᱮᱱᱟᱱ ᱨᱮ ᱪᱮᱫ ᱤᱧ ᱞᱟᱹᱭ ᱠᱮᱫᱟ ᱡᱮ ᱢᱟᱹᱱᱢᱤ ᱡᱩᱫᱤᱢ ᱛᱮᱭᱟᱨᱮᱭᱟ ᱟᱨ ᱚᱱᱟ ᱨᱮᱭᱟᱜ ᱢᱚᱡᱽ ᱛᱮᱜᱮ ᱩᱯᱭᱳᱜᱽ ᱵᱟᱢ ᱵᱟᱰᱟᱭᱟ, ᱚᱱᱟ ᱨᱮᱭᱟᱜ ᱢᱚᱡᱽ ᱛᱮ ᱵᱟᱰᱟᱭ ᱵᱟᱹᱱᱩᱜ ᱛᱟᱢᱟ, ᱛᱟᱦᱚᱞᱮ ᱟᱢ ᱢᱚᱡᱽ ᱛᱮ ᱢᱟᱹᱱᱢᱤ ᱵᱟᱢ ᱛᱮᱭᱟᱨ ᱫᱟᱲᱮᱭᱟᱜᱼᱟ᱾ ᱚᱱᱟ ᱞᱟᱹᱜᱤᱫ ᱛᱮ ᱥᱮᱠᱥ ᱵᱮᱯᱟᱨ ᱛᱮ ᱟᱹᱰᱤ ᱰᱤᱴᱮᱞ ᱛᱮ ᱟᱹᱰᱤ ᱢᱚᱡᱽ ᱛᱮ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱢᱟ ᱮᱱᱠᱷᱟᱱ ᱱᱚᱣᱟ ᱥᱮᱠᱥ ᱤᱫᱤ ᱠᱟᱛᱮ ᱤᱧᱟᱹᱜ ᱨᱤᱯᱳᱨᱴ ᱪᱮᱫ ᱞᱮᱠᱟ ᱯᱮ ᱵᱩᱡᱷᱟᱹᱣ ᱠᱮᱜᱼᱟ? ᱵᱮᱥ ᱯᱮ ᱵᱩᱡᱷᱟᱹᱣ ᱠᱮᱫ ᱠᱷᱟᱱ ᱟᱯᱮ ᱟᱨᱦᱚᱸ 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 ᱱᱚᱝᱠᱟᱱᱟᱜ ᱵᱷᱤᱰᱤᱭᱳ ᱵᱮᱱᱟᱣ ᱞᱟᱹᱜᱤᱫ ᱟᱯᱮ ᱠᱚᱢᱮᱱᱴ ᱨᱮ ᱞᱟᱹᱭᱟᱹᱧ ᱯᱮ, ᱮᱸᱰᱮᱠᱷᱟᱱ ᱰᱷᱮᱨ ᱧᱚᱜ ᱤᱧ ᱟᱨᱦᱚᱸᱧ ᱨᱤᱥᱟᱨᱪᱟ ᱟᱯᱮᱭᱟᱜ ᱠᱚᱢᱮᱱᱴ ᱵᱚᱠᱥ ᱨᱮ ᱠᱚᱢᱮᱱᱴ ᱧᱮᱞ ᱠᱟᱛᱮ, ᱟᱨ ᱤᱧ ᱱᱚᱝᱠᱟᱱᱟᱜ ᱵᱷᱤᱰᱤᱭᱳ ᱟᱨᱦᱚᱸ ᱠᱚᱱᱴᱤᱱᱤᱭᱩ ᱟᱨᱦᱚᱸ ᱟᱯᱮ ᱴᱷᱮᱱ ᱟᱹᱜᱩ ᱫᱟᱲᱮᱭᱟᱜᱼᱟ᱾ ᱥᱮᱠᱥ ᱤᱫᱤ ᱠᱟᱛᱮ ᱟᱹᱰᱤᱜᱟᱱ ᱥᱚᱢᱚᱥᱥᱟ ᱢᱮᱱᱟᱜᱼᱟ, ᱤᱧ ᱧᱮᱞ ᱟᱠᱟᱫᱟᱹᱧ, ᱨᱤᱥᱟᱨᱪ ᱮᱫ ᱠᱟᱹᱱᱟᱹᱧ, ᱵᱟᱰᱟᱭᱟᱹᱧ᱾ ᱚᱱᱟ ᱞᱟᱹᱜᱤᱫ ᱛᱮ ᱟᱯᱮ ᱴᱷᱮᱱ ᱱᱚᱣᱟ ᱵᱷᱤᱰᱤᱭᱳᱧ ᱥᱚᱫᱚᱨ ᱠᱮᱫᱼᱟ᱾ ᱢᱟ ᱮᱱᱠᱷᱟᱱ ᱱᱤᱛᱚᱜ ᱵᱤᱫᱟᱹᱭ ᱦᱟᱛᱟᱣᱮᱫ ᱠᱟᱱᱟ, ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱨ ᱡᱩᱨᱤᱯᱟᱹᱨᱤᱭᱟᱜ ᱥᱮᱠᱥ ᱴᱷᱤᱠ ᱴᱷᱟᱠ ᱛᱟᱦᱮᱱ ᱢᱟ, ᱱᱚᱣᱟ ᱞᱟᱹᱜᱤᱫ ᱛᱮ ᱫᱤᱥ ᱦᱩᱫᱤᱥ ᱤᱧ ᱮᱢ ᱠᱮᱫᱟ᱾ ᱟᱨ ᱱᱚᱝᱠᱟ ᱜᱮ ᱡᱚᱛᱚ ᱦᱚᱲ ᱵᱮᱵᱚᱦᱟᱨ ᱛᱟᱵᱚᱱ ᱯᱮ, ᱟᱨ ᱦᱟᱺᱰᱤ ᱠᱷᱚᱱ ᱥᱟᱦᱟᱜ ᱯᱮ, ᱟᱨ ᱦᱟᱺᱰᱤ ᱧᱩ ᱠᱟᱛᱮ ᱟᱞᱚᱯᱮ ᱥᱮᱠᱥ ᱛᱟᱵᱚᱱᱟ᱾ ᱱᱚᱣᱟ ᱨᱮᱭᱟᱜ ᱵᱷᱤᱰᱤᱭᱳ ᱱᱮᱠᱥᱴ ᱵᱷᱤᱰᱤᱭᱳ ᱨᱮᱯᱮ ᱵᱟᱲᱟᱭᱟ ᱡᱮ ᱪᱮᱫᱟᱜ ᱵᱟᱯᱮ ᱥᱮᱠᱥ ᱛᱟᱵᱚᱱᱟ, ᱪᱮᱫᱟᱜ ᱟᱞᱚᱯᱮ ᱥᱮᱠᱥ ᱛᱟᱵᱚᱱᱟ ᱦᱟᱺᱰᱤ ᱧᱩ ᱠᱟᱛᱮ, ᱱᱚᱣᱟ ᱱᱮᱠᱥᱴ ᱵᱷᱤᱰᱤᱭᱳ ᱨᱮᱯᱮ ᱧᱟᱢ ᱛᱟᱵᱚᱱᱟ᱾ ᱢᱮᱱᱠᱷᱟᱱ ᱡᱚᱦᱟᱨ᱾ ᱱᱤᱛᱚᱜ ᱵᱚᱱ ᱵᱟᱰᱟᱭᱟ ᱡᱮ ᱠᱚᱲᱟ ᱠᱚᱣᱟᱜ ᱥᱮᱠᱥ ᱠᱚᱢᱟᱣ ᱟᱠᱟᱱ ᱠᱷᱟᱹᱛᱤᱨ ᱛᱮ ᱥᱚᱢᱟᱡᱽ ᱨᱮ ᱪᱮᱫ ᱥᱟᱭᱤᱰ ᱤᱯᱷᱮᱠᱴ ᱥᱮ ᱪᱮᱫ ᱵᱟᱹᱲᱤᱡ ᱦᱩᱭᱩᱜᱚᱜ ᱠᱟᱱᱟ᱾ ᱠᱚᱲᱟ ᱠᱚᱣᱟᱜ ᱥᱮᱠᱥ ᱠᱚᱢᱟᱣ ᱟᱠᱟᱱ ᱠᱷᱟᱹᱛᱤᱨ ᱛᱮ ᱢᱟᱱᱮ ᱡᱩᱨᱤ ᱛᱟᱭ ᱟᱡ ᱨᱮᱱ ᱟᱡ ᱵᱟᱹᱦᱩ ᱵᱟᱭ ᱠᱩᱥᱤ ᱦᱚᱪᱚ ᱫᱟᱲᱮᱣᱟᱭ ᱠᱟᱱᱟ, ᱟᱨ ᱵᱟᱭ ᱠᱩᱥᱤ ᱦᱚᱪᱚ ᱫᱟᱲᱮᱣᱟᱭ ᱠᱟᱱ ᱠᱷᱟᱹᱛᱤᱨ ᱛᱮᱜᱮ ᱠᱤᱱᱛᱩ ᱰᱷᱮᱨ ᱵᱷᱟᱜᱽ ᱟᱭᱳ ᱦᱚᱲ ᱮᱴᱟᱜ ᱠᱚᱲᱟᱣᱟᱜ ᱥᱟᱦᱟᱨᱟ ᱠᱚ ᱦᱟᱛᱟᱣᱟ᱾ ᱠᱟᱨᱚᱱ ᱢᱚᱱᱮ ᱨᱮᱭᱟᱜ ᱥᱟᱱᱛᱤ ᱞᱟᱜᱟᱜᱼᱟ ᱱᱤᱭᱟᱹ ᱥᱮᱠᱥ᱾ ᱥᱮᱠᱥ ᱢᱤᱫᱴᱮᱱ ᱚᱱᱠᱟᱱᱟᱜ ᱠᱟᱱᱟ ᱡᱟᱦᱟᱸ ᱢᱚᱱᱮ ᱨᱮᱭᱟᱜ ᱥᱮᱴᱤᱥᱯᱷᱟᱭᱤᱰ, ᱡᱟᱦᱟᱸ ᱫᱚ ᱦᱚᱲᱢᱚ ᱨᱮᱭᱟᱜ ᱥᱮᱴᱤᱥᱯᱷᱟᱭᱤᱰ, ᱢᱚᱱᱮ ᱠᱷᱚᱱ ᱦᱚᱸ ᱦᱚᱲᱢᱚ ᱨᱮᱭᱟᱜ ᱥᱮᱴᱤᱥᱯᱷᱟᱭᱤᱰ ᱠᱟᱱᱟ᱾ ᱟᱨ ᱚᱱᱟ ᱞᱟᱹᱜᱤᱫ ᱛᱮ ᱟᱭᱳ ᱦᱚᱲ ᱡᱩᱫᱤ ᱵᱟᱢ ᱠᱩᱥᱤ ᱦᱚᱪᱚ ᱫᱟᱲᱮᱭᱟᱭᱟ, ᱵᱟᱢ ᱨᱟᱹᱥᱠᱟᱹ ᱦᱚᱪᱚ ᱫᱟᱲᱮᱭᱟᱭᱟ ᱥᱮᱠᱥ ᱠᱟᱛᱮ, ᱩᱱᱤᱭᱟᱜ ᱢᱚᱱ ᱵᱟᱢ ᱯᱩᱨᱩᱱ ᱦᱚᱪᱚᱭ ᱛᱟᱭᱟ ᱥᱮᱠᱥ ᱠᱟᱛᱮ, ᱛᱟᱦᱚᱞᱮ ᱠᱷᱟᱱ ᱫᱚ ᱩᱱᱤ ᱮᱴᱟᱜ ᱠᱚᱲᱟᱭ ᱥᱮᱸᱫᱽᱨᱟ ᱧᱟᱢ ᱠᱚᱜᱮᱭᱟ᱾ ᱛᱚ ᱥᱚᱢᱟᱡᱽ ᱨᱮ ᱚᱱᱠᱟ ᱞᱮᱠᱟᱛᱮ ᱢᱤᱫᱴᱮᱱ ᱵᱟᱹᱲᱤᱡ ᱦᱚᱸ ᱦᱩᱭᱩᱜᱚᱜ ᱠᱟᱱᱟ ᱱᱚᱣᱟ ᱥᱮᱠᱥ ᱠᱚᱲᱟ ᱠᱚᱣᱟᱜ ᱠᱚᱢᱟᱣ ᱞᱮᱱᱠᱷᱟᱡ᱾ ᱥᱚᱢᱟᱡᱽ ᱨᱮ ᱡᱮ ᱦᱚᱸᱜᱼᱚ ᱱᱚᱝᱠᱟ ᱥᱚᱢᱚᱥᱥᱟ ᱦᱤᱡᱩᱜᱚᱜ ᱠᱟᱱ ᱥᱮᱠᱥ ᱥᱟᱱᱟ ᱠᱟᱨᱚᱱ ᱛᱮ, ᱱᱚᱣᱟ ᱟᱯᱮ ᱪᱮᱫ ᱞᱮᱠᱟ, ᱟᱯᱮᱭᱟᱜ ᱨᱟᱭ ᱪᱮᱫ ᱞᱮᱠᱟ? ᱟᱯᱮ ᱠᱚᱢᱮᱱᱴᱥ ᱵᱚᱠᱥ ᱨᱮ ᱡᱟᱹᱨᱩᱲ ᱡᱟᱹᱨᱩᱲ ᱯᱮ ᱚᱞᱟ᱾ ᱠᱟᱨᱚᱱ ᱟᱯᱮᱭᱟᱜ ᱠᱚᱢᱮᱱᱴᱥ ᱤᱧ ᱧᱮᱞᱟᱹᱧ, ᱛᱚᱵᱮ ᱟᱹᱱᱤᱡ ᱤᱧ ᱴᱷᱤᱠᱤᱧ ᱟᱨᱦᱚᱸ ᱨᱤᱥᱟᱨᱪ ᱨᱮᱭᱟᱜ ᱥᱩᱵᱤᱫᱷᱟ ᱦᱩᱭᱩᱜᱚᱜ ᱛᱤᱧᱟ᱾ ᱥᱚᱢᱟᱡᱽ ᱨᱮ ᱡᱮ ᱦᱚᱸᱜᱼᱚ ᱱᱚᱝᱠᱟ ᱥᱚᱢᱚᱥᱥᱟ ᱦᱩᱭᱩᱜᱚᱜ ᱠᱟᱱ, ᱥᱮᱠᱥ ᱟᱨ ᱱᱚᱣᱟ ᱥᱟᱱᱟ ᱠᱚᱢᱟᱜ ᱠᱟᱱ ᱠᱷᱟᱹᱛᱤᱨ ᱛᱮ, ᱦᱟᱺᱰᱤ ᱠᱟᱨᱚᱱ ᱛᱮ, ᱱᱚᱣᱟ ᱤᱫᱤ ᱠᱟᱛᱮ ᱟᱯᱮ ᱠᱚᱢᱮᱱᱴᱥ ᱵᱚᱠᱥ ᱨᱮ ᱰᱷᱮᱨ ᱠᱷᱚᱱ ᱰᱷᱮᱨ ᱚᱞ ᱯᱮ᱾ ᱪᱮᱫ ᱱᱚᱞᱮᱡᱽ ᱨᱮ ᱦᱤᱡᱩᱜ ᱠᱟᱱ ᱛᱟᱯᱮᱭᱟ ᱟᱯᱮᱭᱟᱜ, ᱚᱱᱟᱜᱮ ᱟᱯᱮ ᱫᱤᱢᱟᱜᱽ ᱨᱮ ᱪᱮᱫ ᱦᱤᱡᱩᱜ ᱠᱟᱱᱟ ᱚᱱᱟᱜᱮ ᱠᱚᱢᱮᱱᱴᱥ ᱯᱮ, ᱠᱚᱢᱮᱱᱴᱥ ᱨᱮ ᱚᱞ ᱯᱮ᱾ ᱛᱟᱦᱚᱞᱮ ᱠᱷᱟᱱ ᱟᱯᱮᱭᱟᱜ ᱠᱚᱢᱮᱱᱴᱥ ᱤᱧ ᱧᱮᱞᱟ ᱟᱨ ᱤᱧᱟᱹᱜ ᱨᱤᱥᱟᱨᱪ ᱛᱮ ᱟᱨᱦᱚᱸ ᱥᱩᱵᱤᱫᱷᱟ ᱧᱚᱜ ᱦᱩᱭᱩᱜᱚᱜᱼᱟ᱾ ᱱᱤᱱᱟᱹᱜ ᱜᱟᱱ ᱟᱯᱮ ᱤᱧ ᱥᱟᱦᱟᱡᱽᱡᱚᱧ ᱯᱮ, ᱦᱮᱞᱯᱤᱧ ᱯᱮ ᱠᱚᱢᱮᱱᱴᱥ ᱠᱟᱛᱮ᱾